ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱱᱤᱛᱚᱜ ᱡᱷᱟᱲᱠᱷᱚᱸᱰ ᱨᱮᱵᱚᱱ ᱧᱮᱞ ᱞᱮᱠᱷᱟᱱ ᱱᱤᱛᱚᱜ ᱪᱩᱱᱟᱹᱣ ᱨᱮᱭᱟᱜ ᱡᱳᱨᱥᱳᱨ ᱥᱮ ᱱᱤᱛᱚᱜ ᱡᱟᱦᱟᱸ ᱡᱷᱟᱲᱠᱷᱚᱸᱰ ᱨᱮᱭᱟᱜ ᱵᱤᱫᱷᱟᱱ ᱥᱚᱵᱷᱟ ᱵᱟᱪᱷᱱᱟᱣ ᱦᱩᱭᱩᱜ ᱠᱟᱱᱟ, ᱡᱟᱦᱟᱸ ᱫᱚ ᱱᱤᱛᱚᱜ ᱡᱷᱟᱲᱠᱷᱚᱸᱰ ᱨᱮ ᱟᱹᱠᱷᱤᱨ ᱯᱩᱨᱟᱹ BJP ᱦᱚᱸ ᱟᱠᱚᱣᱟᱜ ᱡᱤᱛᱠᱟᱹᱨᱚᱜ ᱞᱟᱹᱜᱤᱫ ᱛᱮ ᱟᱹᱰᱤ ᱡᱳᱨᱥᱳᱨ ᱠᱚ ᱞᱟᱜᱟᱣ ᱠᱟᱜᱼᱟ᱾ ᱥᱟᱶᱛᱮ ᱡᱷᱟᱲᱠᱷᱚᱸᱰ ᱨᱮ ᱱᱤᱛᱚᱜ ᱵᱚᱱ ᱧᱮᱞᱟ, ᱡᱟᱦᱟᱸ ᱫᱚ ᱢᱟᱨᱮ ᱥᱮ ᱞᱟᱦᱟ ᱠᱷᱚᱱ ᱡᱟᱦᱟᱸ ᱱᱚᱣᱟ ᱡᱷᱟᱲᱠᱷᱚᱸᱰ ᱯᱚᱱᱚᱛ ᱨᱮ ᱨᱟᱡᱽ ᱮ ᱪᱟᱞᱟᱣ ᱟᱹᱜᱩ ᱟᱠᱟᱫ, ᱡᱟᱦᱟᱸ ᱫᱚ ᱡᱷᱟᱲᱠᱷᱚᱸᱰ ᱢᱩᱠᱛᱤ ᱢᱳᱨᱪᱟ ᱥᱟᱶᱛᱮ ᱠᱚᱝᱜᱨᱮᱥ ᱥᱟᱶᱛᱮ ᱜᱚᱴᱵᱚᱱᱫᱷᱚᱱ ᱟᱛᱮ᱾ ᱛᱚ ᱱᱤᱛᱚᱜ ᱡᱷᱟᱲᱠᱷᱚᱸᱰ ᱨᱮ ᱯᱩᱭᱞᱩ ᱪᱚᱨᱚᱱ ᱨᱮᱭᱟᱜ ᱵᱟᱪᱷᱱᱟᱣ ᱥᱮ ᱪᱩᱱᱟᱣ ᱦᱩᱭ ᱟᱠᱟᱱᱟ, ᱡᱟᱦᱟᱸ ᱫᱚ ᱯᱟᱨᱚᱢᱮᱱ 13 ᱱᱚᱵᱷᱮᱢᱵᱚᱨ ᱦᱤᱞᱳᱜ᱾ ᱢᱮᱱᱠᱷᱟᱱ ᱱᱤᱛᱚᱜ ᱫᱩᱥᱨᱟ ᱪᱚᱨᱚᱱ ᱨᱮᱭᱟᱜ ᱵᱷᱳᱴ ᱵᱟᱹᱠᱤ ᱜᱮᱭᱟ, ᱥᱮ ᱫᱩᱥᱨᱟ ᱪᱚᱨᱚᱱ ᱨᱮᱭᱟᱜ ᱤᱞᱮᱠᱥᱚᱱ ᱱᱤᱛᱚᱜ ᱵᱟᱹᱠᱤ ᱜᱮᱭᱟ, ᱡᱟᱦᱟᱸ ᱫᱚ 20 ᱱᱚᱵᱷᱮᱢᱵᱚᱨ ᱦᱤᱞᱳᱜ ᱦᱩᱭᱩᱜ ᱞᱟᱹᱜᱤᱫ᱾ ᱢᱮᱱᱠᱷᱟᱱ ᱱᱤᱛᱚᱜ ᱯᱩᱨᱟᱹ ᱡᱷᱟᱲᱠᱷᱚᱸᱰ ᱨᱮ ᱪᱮᱫ ᱢᱟᱦᱚᱞ ᱥᱮ ᱪᱮᱫ ᱱᱤᱛᱚᱜ ᱫᱚᱦᱲᱟ ᱱᱚᱣᱟ 2024 ᱨᱮ ᱚᱠᱚᱭᱟᱜ ᱥᱚᱨᱠᱟᱨ ᱵᱮᱱᱟᱜᱼᱟ ᱡᱷᱟᱲᱠᱷᱚᱸᱰ ᱨᱮ, ᱱᱚᱣᱟ ᱤᱫᱤ ᱠᱟᱛᱮ ᱟᱹᱰᱤ ᱜᱮ ᱱᱤᱛᱚᱜ ᱪᱟᱨᱪᱟ ᱨᱮ ᱢᱮᱱᱟᱜᱼᱟ᱾ ᱟᱹᱰᱤᱜᱟᱱ ᱦᱚᱲ ᱡᱷᱟᱲᱠᱷᱚᱸᱰ ᱢᱩᱠᱛᱤ ᱢᱳᱨᱪᱟ ᱥᱟᱶᱛᱮ ᱠᱚᱝᱜᱨᱮᱥ ᱜᱟᱴᱵᱟᱱᱫᱷᱚᱱ ᱨᱮᱭᱟᱜ ᱥᱚᱨᱠᱟᱨ ᱨᱮᱭᱟᱜ ᱠᱚ ᱫᱟᱹᱵᱤᱭᱮᱫᱼᱟ, ᱥᱮ ᱥᱟᱶᱛᱮ ᱱᱚᱛᱮ BJP ᱦᱚᱸ ᱟᱠᱚᱣᱟᱜ ᱡᱤᱛᱠᱟᱹᱨ ᱞᱟᱹᱜᱤᱫ ᱛᱮ ᱯᱩᱨᱟᱹ ᱡᱳᱨᱥᱳᱨ ᱨᱮᱠᱚ ᱞᱟᱜᱟᱣ ᱟᱠᱟᱱᱟ᱾ ᱱᱤᱛᱚᱜ ᱢᱮᱱ ᱢᱩᱥᱠᱤᱞ ᱜᱮᱭᱟ, ᱪᱮᱫᱟᱜ ᱥᱮ ᱚᱠᱚᱭᱮ ᱡᱤᱛᱠᱟᱹᱨᱚᱜᱼᱟ ᱱᱚᱣᱟ ᱢᱮᱱ ᱟᱹᱰᱤ ᱢᱩᱥᱠᱤᱞ ᱜᱮᱭᱟ᱾ ᱢᱮᱱᱠᱷᱟᱱ ᱡᱟᱦᱟᱸ ᱱᱤᱛᱟᱜ ᱟᱠᱲᱟ ᱵᱚᱱ ᱧᱮᱞᱟ, ᱮᱱᱠᱷᱟᱱ ᱡᱷᱟᱲᱠᱷᱚᱸᱰ ᱨᱮᱭᱟᱜ ᱱᱤᱭᱟᱹ ᱵᱤᱫᱷᱟᱱ ᱥᱚᱵᱷᱟ ᱵᱟᱪᱷᱱᱟᱣ ᱨᱮ ᱡᱟᱦᱟᱸ ᱡᱤᱛᱠᱟᱹᱨᱚᱜ ᱞᱮᱠᱟ ᱵᱟᱲᱟᱭ ᱧᱟᱢᱚᱜ ᱠᱟᱱᱟ, ᱡᱟᱦᱟᱸ ᱫᱚ JMM ᱜᱮ ᱯᱟᱞᱮᱱ ᱫᱚᱦᱲᱟ ᱥᱚᱨᱠᱟᱨᱮ ᱵᱮᱱᱟᱣ ᱫᱟᱲᱮᱭᱟᱜᱼᱟ, ᱱᱚᱝᱠᱟ ᱯᱩᱨᱟᱹ ᱵᱟᱲᱟᱭᱚᱜ ᱠᱟᱱᱟ᱾ ᱪᱮᱫᱟᱜ ᱥᱮ ᱡᱟᱦᱟᱸ ᱛᱤᱱᱟᱹᱜ ᱜᱮ ᱟᱹᱰᱤ ᱢᱟᱨᱟᱝ ᱢᱟᱨᱟᱝ ᱱᱤᱭᱩᱡᱽ ᱠᱚᱨᱮ ᱡᱟᱦᱟᱸ ᱠᱷᱚᱵᱚᱨ ᱠᱚ ᱧᱮᱞᱚᱜ ᱠᱟᱱᱟ, ᱡᱟᱦᱟᱸ ᱨᱮᱫᱚ ᱡᱷᱟᱲᱠᱷᱚᱸᱰ ᱨᱮᱭᱟᱜ ᱡᱟᱦᱟᱸ ᱟᱛᱳ ᱫᱤᱥᱚᱢ ᱥᱮ ᱡᱟᱦᱟᱸ ᱵᱚᱱ ᱢᱮᱱ ᱫᱟᱲᱮᱭᱟᱜᱼᱟ ᱫᱮᱦᱟᱛ ᱴᱚᱴᱷᱟ ᱠᱚᱨᱮ ᱠᱷᱚᱱ ᱡᱟᱦᱟᱸ ᱡᱷᱟᱲᱠᱷᱚᱸᱰ ᱢᱩᱠᱛᱤ ᱢᱳᱨᱪᱟᱣᱟᱜ ᱜᱮ ᱟᱹᱰᱤ ᱪᱟᱨᱪᱟ ᱢᱮᱱᱟᱜᱼᱟ, ᱡᱟᱦᱟᱸ ᱫᱚ ᱟᱹᱰᱤᱜᱟᱱ ᱨᱤᱯᱳᱨᱴᱟᱨ ᱥᱮ ᱟᱹᱰᱤᱜᱟᱱ ᱤᱭᱩᱴᱩᱵᱽ ᱪᱮᱱᱮᱞ ᱠᱚᱨᱮ ᱟᱨ ᱵᱟᱝ ᱢᱟᱨᱟᱝ ᱢᱟᱨᱟᱝ ᱴᱤᱵᱷᱤ ᱪᱮᱱᱮᱞ ᱠᱚᱨᱮ ᱡᱟᱦᱟᱸ ᱱᱤᱛᱚᱜ ᱡᱷᱟᱲᱠᱷᱚᱸᱰ ᱨᱮᱭᱟᱜ ᱟᱹᱰᱤ ᱪᱟᱨᱪᱟ ᱢᱮᱱᱟᱜᱼᱟ, ᱚᱠᱚᱭ ᱡᱤᱛᱠᱟᱹᱨᱚᱜᱼᱟ ᱚᱱᱟ ᱫᱚ ᱦᱟᱸᱜ ᱵᱟᱫᱽ ᱨᱮ ᱵᱟᱲᱟᱭᱚᱜᱼᱟ, ᱡᱟᱦᱟᱸ ᱫᱚ ᱵᱷᱳᱴ ᱛᱟᱭᱚᱢ ᱡᱟᱦᱟᱸ ᱚᱱᱟ ᱨᱮᱭᱟᱜ ᱞᱮᱠᱷᱟ ᱦᱩᱭᱩᱜᱼᱟ, ᱩᱱᱟᱹᱜ ᱩᱛᱟᱹᱨ ᱜᱮ ᱦᱟᱸᱜ ᱵᱟᱲᱟᱭᱚᱜᱼᱟ ᱚᱠᱚᱭ ᱡᱤᱛᱠᱟᱹᱨᱚᱜᱼᱟ᱾ ᱢᱮᱱᱠᱷᱟᱱ ᱡᱟᱦᱟᱸ ᱱᱤᱛᱚᱜ JMM party ᱯᱟᱦᱴᱟ ᱠᱷᱚᱱ ᱡᱟᱦᱟᱸᱭ ᱧᱮᱞᱚᱜ ᱠᱟᱱᱟ, ᱦᱚᱲ ᱟᱹᱰᱤ ᱠᱚ ᱠᱩᱥᱤᱭᱟᱭ ᱠᱟᱱᱟ, ᱡᱟᱦᱟᱸ ᱫᱚ ᱠᱚᱞᱯᱚᱱᱟ ᱢᱩᱨᱢᱩ ᱥᱚᱨᱮᱱ, ᱡᱟᱦᱟᱸ ᱫᱚ ᱯᱟᱨᱚᱢᱮᱱ 2-3 ᱢᱟᱹᱦᱱᱟᱹ ᱢᱟᱲᱟᱝ ᱨᱮ ᱩᱯᱪᱩᱱᱟᱣ ᱨᱮ ᱡᱤᱛᱠᱟᱹᱨ ᱠᱟᱛᱮ ᱵᱤᱫᱷᱟᱭᱚᱠ ᱮ ᱵᱮᱱᱟᱣ ᱠᱟᱱᱟ, ᱡᱟᱦᱟᱸ ᱫᱚ ᱜᱟᱱᱰᱮ ᱵᱤᱫᱷᱟᱱ ᱥᱚᱵᱷᱟ ᱠᱷᱚᱱᱟᱜ᱾ ᱛᱚ ᱡᱚᱠᱷᱚᱱ ᱠᱷᱚᱱ ᱨᱟᱡᱽᱱᱤᱛᱤ ᱨᱮ ᱠᱚᱞᱯᱚᱱᱟ ᱢᱩᱨᱢᱩ ᱥᱚᱨᱮᱱᱮ ᱦᱮᱡ ᱟᱠᱟᱱᱟ, ᱛᱚᱠᱷᱚᱱ ᱠᱷᱚᱱ JMM ᱟᱜ ᱡᱟᱦᱟᱸ ᱦᱚᱲ ᱠᱚᱣᱟᱜ ᱯᱟᱹᱛᱭᱟᱹᱣ ᱥᱮ ᱦᱚᱲ ᱠᱚᱣᱟᱜ ᱞᱟᱜᱟᱣ ᱟᱨᱦᱚᱸ ᱵᱟᱹᱲᱛᱤ ᱤᱫᱤ ᱟᱠᱟᱱᱟ᱾ ᱡᱟᱦᱟᱸ ᱨᱮᱜᱮ ᱠᱚᱞᱯᱚᱱᱟ ᱢᱩᱨᱢᱩ ᱥᱚᱨᱮᱱᱮ ᱪᱟᱞᱟᱜ ᱠᱟᱱᱟ, ᱚᱸᱰᱮ ᱵᱷᱤᱲ ᱟᱹᱰᱤ ᱜᱟᱫᱮᱞ ᱜᱟᱫᱮᱞ ᱦᱚᱲ ᱠᱚ ᱡᱟᱣᱨᱟᱜ ᱠᱟᱱᱟ᱾ ᱥᱟᱶᱛᱮ ᱠᱚᱞᱯᱚᱱᱟ ᱢᱩᱨᱢᱩ ᱥᱚᱨᱮᱱᱟᱜ ᱠᱟᱛᱷᱟ ᱟᱸᱡᱚᱢ ᱞᱟᱹᱜᱤᱫ ᱛᱮ ᱟᱹᱰᱤ ᱥᱟᱸᱜᱮ ᱦᱚᱲ ᱠᱚ ᱡᱟᱣᱨᱟᱜ ᱠᱟᱱᱟ᱾ ᱪᱟᱦᱮ ᱡᱟᱦᱟᱸ ᱨᱮᱜᱮ ᱠᱚᱞᱯᱚᱱᱟ ᱢᱩᱨᱢᱩ ᱥᱚᱨᱮᱱᱮ ᱪᱟᱞᱟᱜ ᱠᱟᱱ, ᱡᱷᱟᱲᱠᱷᱚᱸᱰ ᱨᱮᱭᱟᱜ ᱡᱟᱦᱟᱸ ᱡᱤᱞᱟ ᱠᱚᱨᱮ ᱜᱮ ᱪᱟᱞᱟᱜ ᱠᱟᱱ, ᱟᱹᱰᱤ ᱵᱷᱤᱲ ᱧᱮᱞᱚᱜ ᱠᱟᱱᱟ᱾ ᱚᱱᱟ ᱤᱭᱟᱹᱛᱮ ᱵᱟᱲᱟᱭ ᱧᱟᱢᱚᱜ ᱠᱟᱱᱟ ᱡᱮ ᱡᱷᱟᱲᱠᱷᱚᱸᱰ ᱢᱩᱠᱛᱤ ᱢᱳᱨᱪᱟ ᱟᱨ ᱥᱟᱶᱛᱮ ᱠᱚᱝᱜᱨᱮᱥ ᱜᱟᱴᱵᱟᱱᱫᱷᱟᱱ ᱟᱛᱮ ᱱᱚᱣᱟ ᱫᱷᱟᱣ ᱦᱚᱸ ᱯᱟᱞᱮᱱ ᱥᱚᱨᱠᱟᱨ ᱠᱤᱱ ᱥᱮ ᱥᱚᱨᱠᱟᱨ ᱜᱟᱴᱵᱟᱱᱫᱷᱟᱱ ᱟᱛᱮ ᱠᱚ ᱵᱮᱱᱟᱣ ᱫᱟᱲᱮᱭᱟᱜᱼᱟ᱾ ᱛᱚ ᱱᱤᱛᱚᱜ ᱚᱱᱟ ᱤᱫᱤ ᱠᱟᱛᱮ ᱜᱮᱵᱚᱱ ᱪᱟᱨᱪᱟᱭᱟ, ᱡᱟᱦᱟᱸ ᱫᱚ ᱠᱚᱞᱯᱚᱱᱟ ᱢᱩᱨᱢᱩ ᱤᱫᱤ ᱠᱟᱛᱮ ᱟᱹᱰᱤ ᱜᱮ ᱪᱟᱨᱪᱟ ᱨᱮ ᱢᱮᱱᱟᱭᱟ, ᱡᱟᱦᱟᱸ ᱫᱚ ᱱᱤᱛᱚᱜ ᱠᱚᱞᱯᱚᱱᱟ ᱢᱩᱨᱢᱩ ᱥᱚᱨᱮᱱᱟᱜ ᱡᱟᱦᱟᱸ ᱥᱤᱴ ᱮ ᱧᱟᱢ ᱟᱠᱟᱫᱟ, ᱡᱟᱦᱟᱸ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱭᱟᱜ ᱡᱟᱦᱟᱸ 81 ᱥᱤᱴ ᱠᱚ ᱢᱩᱫᱽᱨᱮ ᱡᱟᱦᱟᱸ ᱫᱚ ᱠᱚᱞᱯᱚᱱᱟ ᱢᱩᱨᱢᱩ ᱥᱚᱨᱮᱱᱮ ᱧᱟᱢ ᱟᱠᱟᱫ, ᱚᱱᱟ ᱫᱚ ᱦᱩᱭᱩᱜ ᱠᱟᱱᱟ ᱜᱟᱱᱰᱮ, ᱡᱟᱦᱟᱸ ᱜᱟᱱᱰᱮ ᱵᱤᱫᱷᱟᱱ ᱥᱚᱵᱷᱟ ᱠᱷᱚᱱᱟᱜ ᱮ ᱛᱤᱸᱜᱩ ᱟᱠᱟᱱᱟ᱾ ᱢᱟᱲᱟᱝ ᱦᱚᱸ ᱩᱯᱪᱩᱱᱟᱣ ᱚᱸᱰᱮ ᱠᱷᱚᱱᱮ ᱡᱤᱛᱠᱟᱹᱨ ᱟᱠᱟᱱᱟ, ᱥᱟᱶᱛᱮ ᱱᱤᱛᱚᱜ ᱟᱨᱦᱚᱸ ᱫᱚᱦᱲᱟ ᱠᱟᱨᱛᱮ ᱜᱟᱱᱰᱮ ᱵᱤᱫᱷᱟᱱ ᱥᱚᱵᱷᱟ ᱪᱷᱮᱛᱨ ᱥᱮ ᱜᱟᱱᱰᱮ ᱵᱤᱫᱷᱟᱱ ᱥᱚᱵᱷᱟ ᱥᱤᱴ ᱠᱷᱚᱱᱮ ᱛᱤᱸᱜᱩ ᱟᱠᱟᱱᱟ JMM party ᱠᱷᱚᱱ, ᱡᱟᱦᱟᱸ ᱫᱚ ᱜᱟᱱᱰᱮ ᱵᱤᱫᱷᱟᱱ ᱥᱚᱵᱷᱟ᱾ ᱥᱟᱶᱛᱮ ᱱᱚᱰᱮ ᱩᱱᱤ ᱥᱟᱶ ᱞᱟᱹᱲᱦᱟᱹᱭ ᱞᱟᱹᱜᱤᱫ ᱥᱮ ᱩᱱᱤ ᱥᱟᱶ ᱴᱟᱠᱠᱟᱨ ᱮᱢ ᱞᱟᱹᱜᱤᱫ ᱛᱮ BJP ᱠᱷᱚᱱ ᱠᱚ ᱛᱤᱸᱜᱩ ᱟᱠᱟᱫᱮᱭᱟ ᱢᱩᱱᱤᱭᱟ ᱫᱮᱵᱤ᱾ ᱛᱚ ᱱᱤᱛᱚᱜ ᱱᱩᱠᱤᱱ ᱠᱤᱱ ᱛᱟᱞᱟᱨᱮ ᱟᱹᱰᱤ ᱡᱚᱵᱚᱨᱡᱚᱥᱛ ᱪᱩᱱᱟᱣ ᱥᱮ ᱩᱱᱠᱤᱱ ᱛᱟᱞᱟᱨᱮ ᱴᱟᱠᱠᱟᱨ ᱢᱮᱱᱟᱜᱼᱟ᱾ ᱢᱮᱱᱠᱷᱟᱱ ᱡᱷᱟᱲᱠᱷᱚᱸᱰ ᱨᱮᱭᱟᱜ ᱡᱟᱦᱟᱸ ᱱᱚᱣᱟ ᱜᱟᱱᱰᱮ ᱵᱤᱫᱷᱟᱱ ᱥᱚᱵᱷᱟ ᱫᱚ ᱱᱤᱛᱚᱜ ᱟᱹᱰᱤ ᱪᱟᱨᱪᱟ ᱨᱮ ᱢᱮᱱᱟᱜᱼᱟ᱾ ᱪᱮᱫᱟᱜ ᱥᱮ ᱡᱟᱦᱟᱸ ᱫᱚ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱨᱮᱱ ᱡᱚᱛᱚ ᱠᱷᱚᱱ ᱫᱤᱜᱽᱜᱚᱡᱽ ᱱᱮᱛᱟ ᱵᱚᱱ ᱢᱮᱱ ᱫᱟᱲᱮᱭᱟᱜᱼᱟ, ᱱᱤᱛᱚᱜ ᱦᱚᱲ ᱠᱚᱣᱟᱜ ᱥᱮ ᱡᱟᱱᱛᱟ ᱠᱚᱣᱟᱜ ᱪᱟᱦᱟᱛᱮ ᱵᱮᱱᱟᱣ ᱟᱠᱟᱱ ᱠᱚᱞᱯᱚᱱᱟ ᱢᱩᱨᱢᱩ ᱥᱚᱨᱮᱱ, ᱡᱚᱛᱚ ᱦᱚᱲ ᱩᱱᱤᱭᱟᱜ ᱨᱚᱲ, ᱩᱱᱤᱭᱟᱜ ᱵᱷᱟᱥᱚᱱ, ᱩᱱᱤᱭᱟᱜ ᱠᱟᱹᱢᱤ ᱦᱚᱨᱟ ᱡᱚᱛᱚ ᱦᱚᱲ ᱠᱚ ᱠᱩᱥᱤᱭᱟᱜ ᱠᱟᱱᱟ᱾ ᱡᱟᱦᱟᱸ ᱠᱷᱟᱥ ᱠᱟᱛᱮ ᱤᱧ ᱢᱮᱱ ᱞᱮᱠᱷᱟᱱ ᱜᱟᱱᱰᱤ ᱵᱤᱫᱷᱟᱱ ᱥᱚᱵᱷᱟ ᱪᱷᱮᱛᱨᱚ ᱨᱮᱱ ᱱᱤᱛᱚᱜ ᱚᱱᱠᱟ ᱚᱠᱟ ᱟᱛᱳ ᱠᱚᱦᱚᱸ ᱯᱟᱥᱮᱱ ᱵᱟᱹᱱᱩᱜᱼᱟ ᱡᱟᱦᱟᱸ ᱫᱚ ᱠᱚᱞᱯᱚᱱᱟ ᱢᱩᱨᱢᱩ ᱥᱚᱨᱮᱱ ᱵᱟᱭ ᱥᱮᱱ ᱛᱤᱭᱟᱹᱜ ᱠᱟᱫᱟ᱾ ᱞᱟᱜᱽᱵᱷᱟᱜᱽ ᱚᱱᱠᱟ ᱡᱟᱦᱟᱸ ᱯᱚᱧᱪᱟᱭᱮᱛ ᱜᱮᱵᱚᱱ ᱢᱮᱱ, ᱡᱚᱛᱚ ᱴᱚᱴᱷᱟ ᱴᱚᱴᱷᱟ ᱠᱚᱞᱯᱚᱱᱟ ᱢᱩᱨᱢᱩ ᱥᱚᱨᱮᱱᱮ ᱥᱮᱱ ᱟᱠᱟᱱᱟ᱾ ᱥᱟᱶᱛᱮ ᱠᱚᱞᱯᱚᱱᱟ ᱢᱩᱨᱢᱩ ᱥᱚᱨᱮᱱ ᱜᱮ ᱯᱳᱭᱞᱳ ᱱᱚᱝᱠᱟᱱ ᱵᱤᱫᱷᱟᱭᱚᱠ ᱮ ᱦᱩᱭᱩᱜ ᱠᱟᱱᱟ ᱡᱟᱦᱟᱸ ᱫᱚ ᱜᱟᱱᱰᱤ ᱨᱮᱱ, ᱡᱟᱦᱟᱸ ᱫᱚ ᱥᱟᱱᱟᱢ ᱦᱚᱲ ᱠᱚ ᱧᱮᱞ ᱠᱮᱫᱮᱭᱟ ᱥᱮ ᱠᱚᱞᱯᱚᱱᱟ ᱢᱩᱨᱢᱩ ᱥᱚᱨᱮᱱ ᱤᱫᱤ ᱠᱟᱛᱮ ᱥᱟᱱᱟᱢ ᱦᱚᱲ, ᱦᱩᱰᱤᱧ ᱦᱩᱰᱤᱧ ᱠᱷᱚᱱ ᱞᱟᱹᱭ ᱠᱟᱛᱮ ᱢᱟᱨᱟᱝ ᱢᱟᱨᱟᱝ ᱦᱚᱲ ᱫᱷᱟᱹᱨᱤᱡ ᱠᱚᱞᱯᱚᱱᱟ ᱢᱩᱨᱢᱩ ᱥᱚᱨᱮᱱ ᱠᱚ ᱪᱤᱱᱦᱟᱹᱯ ᱠᱟᱫᱮᱭᱟ, ᱡᱟᱦᱟᱸ ᱫᱚ ᱟᱭᱟᱜ ᱵᱤᱫᱷᱟᱱ ᱥᱚᱵᱷᱟ ᱪᱷᱮᱛᱨᱚ ᱨᱮᱱ ᱡᱟᱦᱟᱸ ᱛᱤᱱᱟᱹᱜ ᱜᱮ ᱟᱡ ᱨᱮᱱ ᱵᱷᱳᱴᱟᱨ ᱠᱚ ᱢᱮᱱᱟᱜ ᱠᱚ, ᱥᱟᱶᱛᱮ ᱦᱩᱰᱤᱧ ᱦᱩᱰᱤᱧ ᱜᱤᱫᱟᱹᱨ ᱠᱚ ᱫᱷᱟᱹᱨᱤᱡ ᱩᱱᱤ ᱠᱚ ᱧᱮᱞ ᱠᱟᱫᱮᱭᱟ ᱥᱮ ᱠᱚ ᱵᱟᱲᱟᱭ ᱠᱮᱫᱮᱭᱟ᱾ ᱚᱱᱟ ᱠᱷᱚᱱ ᱢᱟᱲᱟᱝ ᱟᱹᱰᱤ ᱜᱟᱱ ᱜᱮ ᱥᱮ ᱟᱹᱰᱤ ᱫᱷᱟᱣ ᱟᱹᱰᱤ ᱜᱟᱱ ᱵᱤᱫᱷᱟᱭᱚᱠ ᱠᱚ ᱵᱮᱱᱟᱣ ᱠᱟᱱᱟ, ᱢᱮᱱᱠᱷᱟᱱ ᱩᱱᱟᱹᱜ ᱫᱷᱟᱹᱨᱤᱡ ᱥᱮ ᱩᱱᱟᱹᱜ ᱦᱟᱲᱟᱢ ᱵᱩᱲᱦᱤ ᱦᱚᱲ ᱫᱷᱟᱹᱨᱤᱡ ᱩᱱᱠᱩᱣᱟᱜ ᱧᱩᱛᱩᱢ ᱫᱚ ᱯᱟᱞᱮᱱ ᱵᱟᱝ ᱠᱚ ᱵᱟᱲᱟᱭ ᱠᱟᱱ ᱛᱟᱦᱮᱸᱜᱼᱟ, ᱡᱟᱦᱟᱸ ᱱᱤᱛᱚᱜ ᱠᱚᱞᱯᱚᱱᱟ ᱢᱩᱨᱢᱩ ᱥᱚᱨᱮᱱ ᱤᱫᱤ ᱠᱟᱛᱮ ᱠᱚ ᱵᱟᱲᱟᱭᱟ᱾ ᱛᱚ ᱱᱤᱛᱚᱜ ᱡᱷᱟᱲᱠᱷᱚᱸᱰ ᱨᱮᱭᱟᱜ ᱱᱚᱣᱟ ᱜᱟᱱᱰᱤ ᱵᱤᱫᱷᱟᱱ ᱥᱚᱵᱷᱟ ᱥᱤᱴ ᱫᱚ ᱟᱹᱰᱤ ᱜᱮ ᱢᱚᱦᱚᱛᱯᱩᱨᱱ ᱢᱮᱱᱟᱜᱼᱟ, ᱡᱟᱦᱟᱸ ᱫᱚ JMM ᱨᱮᱱ, ᱡᱟᱦᱟᱸ ᱫᱚ ᱢᱩᱠᱷᱢᱚᱱᱛᱨᱤ ᱨᱮᱱ ᱚᱲᱟᱜ ᱦᱚᱲ ᱮ ᱛᱤᱸᱜᱩ ᱟᱠᱟᱱᱟ ᱥᱮ ᱞᱟᱹᱲᱦᱟᱹᱭ ᱠᱟᱱᱟ ᱜᱟᱱᱰᱤ ᱵᱤᱫᱷᱟᱱ ᱥᱚᱵᱷᱟ ᱥᱤᱴ ᱠᱷᱚᱱ᱾ ᱚᱱᱟ ᱤᱭᱟᱹᱛᱮ ᱟᱨᱦᱚᱸ ᱡᱚᱵᱚᱨᱡᱚᱥᱛ ᱱᱚᱰᱮᱱᱟᱜ ᱥᱤᱴ ᱤᱫᱤ ᱠᱟᱛᱮ ᱫᱚ ᱟᱹᱰᱤ ᱜᱟᱱ ᱢᱮᱱᱟᱜᱼᱟ᱾ ᱛᱚ ᱚᱠᱚᱭ ᱡᱤᱛᱠᱟᱹᱨᱚᱜᱼᱟ, BJP ᱡᱤᱛᱠᱟᱹᱨᱚᱜᱼᱟ ᱥᱮ JMM ᱡᱤᱛᱠᱟᱹᱨᱚᱜᱼᱟ, ᱱᱚᱣᱟ ᱫᱚ ᱦᱟᱸᱜ ᱚᱠᱛᱚ ᱱᱟᱹᱯᱤᱛ, ᱡᱟᱦᱟᱸ ᱫᱚ 23 ᱱᱚᱵᱷᱮᱢᱵᱚᱨ ᱠᱮ ᱵᱟᱫ ᱜᱮ ᱦᱟᱸᱜ ᱯᱩᱥᱴᱟᱹᱣ ᱵᱟᱲᱟᱭᱚᱜᱼᱟ᱾ ᱢᱮᱱᱠᱷᱟᱱ ᱡᱷᱟᱲᱠᱷᱚᱸᱰ ᱨᱮ ᱡᱟᱦᱟᱸ ᱯᱩᱨᱟᱹ ᱵᱟᱲᱟᱭ ᱧᱟᱢᱚᱜ ᱠᱟᱱᱟ ᱡᱮ ᱟᱛᱳ ᱴᱚᱴᱷᱟ ᱠᱚᱨᱮ ᱠᱷᱚᱡ ᱥᱮ ᱟᱹᱰᱤᱜᱟᱱ ᱱᱤᱭᱩᱡᱽ ᱠᱚᱵᱷᱚᱨ ᱠᱟᱛᱮ ᱵᱚᱱ ᱧᱮᱞᱮᱜᱼᱟ ᱠᱚ, ᱡᱟᱦᱟᱸ ᱠᱚ ᱟᱲᱟᱜ ᱮᱜᱼᱟ ᱵᱚᱱ, ᱚᱱᱟ ᱠᱚᱨᱮ ᱦᱚᱸ ᱧᱮᱞᱚᱜ ᱠᱟᱱᱟ ᱡᱮ ᱱᱤᱭᱟᱹ ᱫᱷᱚᱢ ᱠᱚᱞᱯᱚᱱᱟ ᱥᱚᱨᱮᱱᱟᱜ ᱠᱟᱛᱷᱟ ᱟᱹᱰᱤ ᱠᱚ ᱠᱩᱥᱤᱭᱟᱜ ᱠᱟᱱᱟ᱾ ᱥᱟᱶᱛᱮ ᱡᱷᱟᱲᱠᱷᱚᱸᱰ ᱢᱩᱠᱛᱤ ᱢᱳᱨᱪᱟ, ᱡᱟᱦᱟᱸ ᱫᱚ ᱦᱮᱢᱚᱱᱛ ᱥᱚᱨᱮᱱ ᱢᱩᱠᱷᱢᱚᱱᱛᱨᱤ, ᱱᱤᱛᱚᱜ ᱟᱹᱰᱤᱜᱟᱱ ᱚᱱᱠᱟᱱ ᱭᱳᱡᱽᱱᱟ ᱠᱚᱭ ᱪᱟᱹᱞᱩ ᱟᱠᱟᱫᱟ, ᱡᱟᱦᱟᱸᱛᱮ ᱡᱷᱟᱲᱠᱷᱚᱸᱰ ᱨᱮᱱ ᱦᱚᱲ ᱠᱚ ᱟᱹᱰᱤ ᱠᱚ ᱠᱩᱥᱤᱭᱟᱜ ᱠᱟᱱᱟ᱾ ᱚᱱᱟ ᱤᱭᱟᱹᱛᱮ ᱢᱩᱠᱷᱭᱚ ᱨᱩᱯ ᱛᱮᱵᱚᱱ ᱧᱮᱞ ᱞᱮᱠᱷᱟᱡ, ᱥᱟᱱᱟᱢ ᱠᱷᱚᱡ ᱵᱟᱹᱲᱛᱤ ᱫᱚ ᱱᱤᱛᱚᱜ ᱪᱟᱨᱪᱟ ᱨᱮ ᱢᱮᱱᱟᱜᱼᱟ ᱢᱟᱭᱭᱟ ᱥᱟᱢᱟᱱ ᱭᱳᱡᱽᱱᱟ ᱤᱫᱤ ᱠᱟᱛᱮ, ᱡᱟᱦᱟᱸ ᱜᱮ 21 ᱵᱟᱨᱥ, ᱢᱮᱱᱫᱚ 21 ᱵᱚᱪᱷᱚᱨ ᱠᱷᱚᱱ 50 ᱵᱚᱪᱷᱚᱨ ᱫᱷᱟᱹᱨᱤᱡ ᱨᱮᱱ ᱜᱚᱜᱚ ᱦᱚᱲ ᱠᱚ 1000 ᱴᱟᱠᱟ ᱠᱟᱛᱮ ᱢᱟᱹᱦᱱᱟᱹ ᱠᱚ ᱧᱟᱢᱮᱫ ᱠᱟᱱᱟ᱾ ᱥᱟᱶᱛᱮ ᱚᱱᱟᱜᱮ ᱠᱩᱪᱷᱩ ᱠᱚᱢ ᱠᱟᱛᱮ, ᱢᱮᱱᱫᱚ ᱱᱤᱛᱚᱜ ᱮ ᱡᱟᱦᱟᱸ ᱠᱚ ᱞᱟᱹᱜᱩ ᱠᱮᱜᱼᱟᱭ ᱥᱮ ᱪᱟᱹᱞᱩ ᱟᱠᱟᱫᱼᱟᱭ, ᱡᱟᱦᱟᱸ ᱫᱚ 18 ᱵᱚᱪᱷᱚᱨ ᱠᱷᱚᱱ ᱪᱮᱛᱟᱱ 50 ᱵᱚᱪᱷᱚᱨ ᱫᱷᱟᱹᱨᱤᱡ ᱨᱮᱱ ᱡᱟᱦᱟᱸ ᱛᱤᱱᱟᱹᱜ ᱜᱮ ᱜᱚᱜᱚ ᱦᱚᱲ ᱠᱚ, ᱪᱟᱦᱮ ᱡᱟᱦᱟᱸ ᱜᱟᱛᱟᱠ ᱨᱮᱱ ᱜᱮ ᱦᱮᱱᱟᱜ ᱠᱚ, ᱚᱱᱟ ᱫᱚ ᱡᱚᱛᱚ ᱦᱚᱲ ᱜᱮᱠᱚ ᱧᱟᱢᱮᱜᱼᱟ᱾ ᱚᱱᱟ ᱤᱭᱟᱹᱛᱮ ᱡᱚᱛᱚ ᱡᱷᱟᱲᱠᱷᱚᱸᱰ ᱨᱮᱱ ᱡᱚᱛᱚ ᱜᱟᱛᱟᱠ ᱨᱮᱱ ᱦᱚᱲ ᱜᱮ ᱟᱹᱰᱤ ᱨᱟᱹᱥᱠᱟᱹ ᱥᱟᱶᱛᱮ ᱟᱹᱰᱤ ᱜᱚᱲᱚ ᱠᱚ ᱧᱟᱢᱮᱫ ᱞᱮᱠᱟ ᱠᱚ ᱵᱩᱡᱷᱟᱹᱣᱮᱫ ᱠᱷᱟᱹᱛᱤᱨ ᱛᱮ ᱟᱨ ᱠᱚ ᱠᱩᱥᱤᱜ ᱠᱟᱱᱛᱮ ᱯᱟᱞᱮᱱ ᱦᱟᱸᱜ JMM ᱟᱜ ᱡᱤᱛᱠᱟᱹᱨ ᱱᱚᱝᱠᱟ ᱞᱮᱠᱟ ᱵᱟᱲᱟᱭᱚᱜ ᱠᱟᱱᱟ᱾ ᱢᱮᱱᱠᱷᱟᱱ ᱚᱠᱚᱭ ᱡᱤᱛᱠᱟᱹᱨᱚᱜᱼᱟ, ᱚᱱᱟ ᱫᱚ ᱱᱤᱛᱚᱜ ᱢᱮᱱ ᱢᱩᱥᱠᱤᱞ ᱜᱮᱭᱟ᱾ ᱛᱚ ᱟᱯᱮ ᱠᱚᱣᱟᱜ ᱨᱟᱭ ᱠᱚᱢᱮᱱᱴ ᱵᱚᱠᱥ ᱨᱮ ᱞᱟᱹᱭ ᱯᱮ ᱡᱮ ᱫᱚᱦᱲᱟ ᱱᱚᱣᱟ 2024 ᱨᱮ ᱚᱠᱚᱭᱟᱜ ᱥᱚᱨᱠᱟᱨ ᱵᱮᱱᱟᱜᱼᱟ ᱥᱮ ᱚᱠᱚᱭ ᱢᱩᱠᱷᱢᱚᱱᱛᱨᱤ ᱵᱮᱱᱟᱜᱼᱟ, ᱡᱟᱦᱟᱸ ᱫᱚ ᱟᱯᱮ ᱱᱚᱣᱟ ᱨᱮ ᱠᱚᱢᱮᱱᱴ ᱠᱟᱛᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱟᱯᱮ ᱢᱩᱠᱷᱢᱚᱱᱛᱨᱤ ᱞᱮᱠᱟᱛᱮ ᱚᱠᱚᱭ ᱧᱮᱞ ᱥᱟᱱᱟᱭᱮᱫ ᱯᱮᱭᱟ, ᱥᱟᱶᱛᱮ ᱚᱠᱚᱭᱟᱜ ᱥᱚᱨᱠᱟᱨ ᱵᱮᱱᱟᱜᱼᱟ, ᱚᱱᱟ ᱟᱯᱮᱭᱟᱜ ᱨᱟᱭ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾